ᱟᱞᱮ ᱚᱠᱟ ᱠᱚ ᱨᱤᱡᱚᱱ ᱨᱮ ᱦᱮᱱᱟᱜ ᱞᱮ, ᱱᱚᱰᱮ ᱦᱚᱸ 10,000 ᱠᱨᱳᱲ ᱱᱚᱣᱟ BTED, ᱟᱨ ᱱᱩᱭ ᱠᱟᱫᱮ ᱵᱟᱹᱵᱩᱭ ᱵᱟᱲᱟᱭᱟ, 10,000 ᱠᱨᱳᱲ ᱚᱱᱠᱟ ᱢᱟᱱᱮ ᱵᱟᱡᱮᱴ ᱦᱩᱭᱩᱜᱼᱟ, ᱮᱠᱮᱱ ᱵᱷᱟᱥᱟ ᱠᱟᱞᱪᱟᱨ ᱟᱨ ᱢᱤᱫ ᱵᱟᱨ ᱰᱮᱵᱷᱞᱚᱯ ᱞᱟᱹᱜᱤᱫ, ᱚᱱᱮ ᱚᱱᱠᱟᱱᱟᱜ ᱠᱟᱛᱷᱟ ᱠᱟᱱᱟ᱾ ᱛᱚ ᱛᱤᱦᱤᱧ ᱟᱵᱚ ᱥᱟᱱᱛᱟᱲ ᱠᱚᱢᱟ ᱚᱠᱚᱭ ᱮᱠᱮᱱ ᱤᱱᱰᱤᱭᱟ ᱢᱚᱛᱚ ᱵᱟᱝ, ᱱᱮᱯᱟᱞ ᱨᱮᱦᱚᱸ ᱦᱮᱱᱟᱜ ᱵᱚᱱᱟ, ᱵᱟᱝᱞᱟᱫᱮᱥ ᱨᱮᱦᱚᱸ ᱦᱮᱱᱟᱜ ᱵᱚᱱᱟ᱾ ᱟᱪᱪᱷᱟ, ᱚᱱᱟ ᱵᱟᱨᱭᱟ ᱫᱤᱥᱚᱢ ᱫᱚ ᱮᱴᱟᱜ, ᱢᱟᱱᱮ ᱪᱮᱫ ᱠᱚ ᱢᱮᱛᱟᱜᱼᱟ, ᱮᱴᱟᱜ ᱠᱟᱣᱩᱱᱴᱨᱤ ᱠᱟᱱᱟ, ᱚᱸᱰᱮᱱ ᱠᱚ ᱥᱚᱨᱠᱟᱨ ᱠᱚ ᱵᱟᱰᱟᱭᱟ᱾ ᱢᱮᱱᱠᱷᱟᱡ ᱚᱠᱚᱭ ᱠᱚ ᱯᱚᱱᱚᱛ ᱥᱚᱨᱠᱟᱨ ᱢᱮᱱᱟᱜ ᱠᱚ, ᱱᱩᱠᱩ ᱠᱚᱣᱟᱜ ᱦᱚᱸ ᱫᱟᱭᱤᱛᱛᱚ ᱢᱮᱱᱟᱜᱼᱟ ᱟᱵᱚᱣᱟᱜ ᱵᱷᱟᱥᱟ ᱥᱚᱝᱥᱠᱨᱤᱛᱤ ᱰᱮᱵᱷᱞᱚᱯ ᱞᱟᱹᱜᱤᱫ ᱫᱚ ᱫᱟᱭᱤᱛᱛᱚ ᱢᱮᱱᱟᱜᱼᱟ᱾ ᱟᱨ ᱱᱚᱣᱟ ᱵᱟᱵᱚᱫ ᱛᱮ ᱟᱵᱚ ᱥᱚᱨᱠᱟᱨ ᱢᱮᱛᱟᱭ ᱡᱟᱹᱨᱩᱲᱟ᱾ ᱱᱚᱣᱟ ᱫᱚ ᱤᱧ ᱦᱩᱫᱤᱥᱮᱫ ᱠᱟᱱ ᱛᱟᱵᱚᱱᱟ, ᱢᱮᱛᱟᱭ ᱡᱟᱹᱨᱩᱲᱟ, ᱡᱟᱦᱟᱸ ᱮᱝᱜᱮᱞ ᱠᱷᱚᱡ ᱜᱮ ᱚᱱᱟ ᱢᱮᱛᱟᱭ ᱡᱟᱹᱨᱩᱲᱟ᱾ ᱟᱨ ᱟᱵᱚ ᱵᱟᱵᱚ ᱢᱮᱛᱟᱭ ᱠᱟᱱ ᱜᱮ, ᱱᱚᱣᱟ ᱜᱮ ᱟᱵᱚᱣᱟᱜ ᱫᱚᱥ ᱫᱚ᱾ ᱛᱤᱨᱮ ᱟᱵᱚ ᱪᱮᱛᱚᱱ ᱵᱟᱵᱚ ᱟᱹᱜᱩᱭᱟ, ᱟᱵᱚ ᱪᱮᱛᱚᱱᱟ ᱵᱟᱵᱚ ᱦᱩᱭᱩᱜᱼᱟ, ᱩᱱ ᱦᱟᱹᱵᱤᱡ ᱛᱮ ᱟᱵᱚ ᱵᱟᱵᱚ ᱩᱱᱱᱚᱛᱤᱭᱟ᱾ ᱛᱤᱨᱮ ᱟᱵᱚ ᱵᱷᱟᱥᱟ ᱵᱟᱵᱚ ᱩᱱᱱᱚᱛᱤ ᱫᱟᱲᱮᱭᱟᱜᱼᱟ, ᱟᱵᱚ ᱠᱟᱞᱪᱟᱨ ᱵᱟᱵᱚ ᱩᱱᱱᱚᱛᱤ ᱫᱟᱲᱮᱭᱟᱜᱼᱟ, ᱩᱱ ᱦᱟᱹᱵᱤᱡ ᱟᱵᱚ ᱫᱚ ᱤᱠᱳᱱᱚᱢᱤᱠ ᱥᱤᱥᱴᱮᱢ ᱨᱮᱦᱚᱸ ᱵᱟᱵᱚ ᱩᱱᱱᱚᱛᱤ ᱫᱟᱲᱮᱭᱟᱜᱼᱟ᱾ ᱠᱟᱨᱚᱱ ᱵᱷᱟᱥᱟ ᱟᱨ ᱠᱟᱞᱪᱟᱨ ᱛᱮ, ᱞᱮᱝᱜᱩᱭᱮᱡᱽ ᱮᱱᱰ ᱠᱟᱞᱪᱟᱨ ᱰᱮᱵᱷᱞᱚᱯ ᱥᱟᱶ ᱥᱟᱶ ᱛᱮᱜᱮ ᱱᱚᱰᱮ ᱤᱠᱳᱱᱚᱢᱤᱠ ᱡᱤᱱᱤᱥ ᱦᱚᱸ ᱡᱚᱲᱤᱛ ᱢᱮᱱᱟᱜᱼᱟ᱾ ᱠᱟᱨᱚᱱ ᱛᱤᱨᱮ ᱟᱥᱟᱢ ᱨᱮ ᱵᱚᱰᱚ ᱠᱚ ᱢᱤᱰᱤᱭᱟᱢ ᱵᱟᱝ ᱛᱟᱦᱮᱸ ᱠᱟᱱ ᱛᱟᱠᱚᱣᱟ, ᱩᱱ ᱡᱚᱠᱷᱚᱱ ᱫᱚ ᱩᱱᱠᱩ ᱨᱮᱱ ᱮᱢᱯᱞᱚᱭ ᱦᱚᱸ ᱵᱟᱠᱚ ᱛᱟᱦᱮᱸ ᱠᱟᱱᱟ᱾ ᱛᱤᱨᱮ ᱢᱤᱰᱤᱭᱟᱢ ᱠᱚ ᱵᱮᱱᱟᱣ ᱠᱮᱫᱟ, ᱚᱴᱳᱢᱮᱴᱤᱠ ᱮᱢᱯᱞᱚᱭ ᱦᱚᱸᱠᱚ ᱠᱨᱤᱭᱮᱴ ᱮᱱᱟ᱾ ᱮᱢᱯᱞᱚᱭ ᱨᱮ ᱚᱠᱚᱭ ᱮᱢᱯᱞᱚᱭᱚᱜᱼᱟ? ᱟᱠᱚᱨᱮᱱ ᱜᱮ ᱤᱭᱟᱹ ᱠᱚ, ᱴᱤᱪᱟᱨ ᱠᱚ ᱦᱩᱭᱱᱟ, ᱥᱚ ᱥᱚ ᱴᱤᱪᱟᱨ ᱠᱚ ᱧᱟᱢ ᱠᱮᱫᱟ᱾ ᱛᱚ ᱟᱠᱚ ᱴᱷᱮᱱ ᱠᱷᱚᱱ ᱜᱮ ᱢᱟᱱᱮ ᱮᱢᱯᱞᱚᱭ ᱡᱚᱠᱷᱚᱱ ᱠᱚ ᱧᱟᱢ ᱠᱮᱫᱟ, ᱟᱠᱚ ᱛᱤᱨᱮ ᱴᱟᱠᱟ ᱯᱚᱭᱥᱟ ᱦᱮᱱᱟᱜᱼᱟ, ᱚᱱᱠᱟᱜᱮ ᱮᱴᱟᱜ ᱮᱴᱟᱜ ᱥᱟᱢᱟᱡᱤᱠ ᱟᱱᱫᱳᱞᱚᱱ ᱢᱮᱱ, ᱵᱟᱝ ᱫᱚ ᱨᱟᱡᱽᱱᱤᱛᱤᱠ ᱟᱱᱫᱳᱞᱚᱱ ᱢᱮᱱ, ᱚᱴᱳᱢᱮᱴᱤᱠ ᱨᱟᱠᱟᱵ ᱪᱟᱞᱟᱣ ᱮᱱᱟ, ᱚᱴᱳᱢᱮᱴᱤᱠ ᱚᱸᱰᱮᱱᱤᱡ ᱥᱚᱨᱠᱟᱨ ᱦᱚᱸᱭ ᱠᱟᱹᱢᱤᱭᱮᱫᱟ᱾ ᱛᱚ ᱚᱱᱟ ᱤᱭᱟᱹ ᱛᱮᱜᱮ ᱤᱧ ᱢᱮᱱᱮᱫ ᱠᱟᱱ ᱛᱟᱵᱚᱱᱟ, ᱚᱠᱟ ᱠᱚᱨᱮ ᱥᱟᱱᱛᱟᱞ ᱵᱷᱮᱥᱴ ᱯᱚᱯᱩᱞᱮᱥᱚᱱ ᱮᱨᱤᱭᱟ ᱦᱮᱱᱟᱜ ᱛᱟᱵᱚᱱ, ᱟᱵᱚ ᱢᱤᱰᱤᱭᱟᱢ ᱵᱮᱱᱟᱣ ᱞᱟᱹᱜᱤᱫ ᱵᱚ ᱠᱩᱨᱩᱢᱩᱴᱩᱭᱟᱵᱚ᱾ ᱚᱠᱟ ᱡᱟᱭᱜᱟ ᱨᱮ ᱚᱠᱟ ᱞᱮᱠᱟ ᱞᱟᱹᱲᱦᱟᱹᱭ ᱡᱚᱲᱟ, ᱚᱱᱟ ᱞᱮᱠᱟ ᱵᱚ ᱞᱟᱹᱲᱦᱟᱹᱭᱟ᱾ ᱚᱞ ᱤᱱᱰᱤᱭᱟ ᱞᱮᱵᱮᱞ ᱨᱮ ᱢᱤᱫ ᱛᱮᱜᱮ ᱤᱭᱟᱹ ᱵᱚ ᱛᱟᱦᱮᱱᱟ, ᱡᱚᱱᱰᱨᱟ ᱵᱚ ᱛᱟᱦᱮᱱᱟ, ᱢᱮᱱᱠᱷᱟᱱ ᱚᱠᱟ ᱡᱟᱭᱜᱟ ᱨᱮ ᱚᱠᱟ ᱞᱮᱠᱟ ᱞᱟᱹᱲᱦᱟᱹᱭ ᱜᱟᱱᱚᱜᱼᱟ, ᱚᱱᱟ ᱞᱮᱠᱟ ᱵᱚ ᱞᱟᱹᱲᱦᱟᱹᱭᱟ᱾ ᱟᱨ ᱚᱱᱟ ᱞᱮᱠᱟ ᱛᱮᱜᱮ ᱞᱟᱦᱟ ᱡᱟᱹᱨᱩᱲ ᱵᱚᱱᱟ᱾ ᱱᱚᱜᱼᱚ ᱱᱟ ᱠᱚᱜᱮ ᱢᱮᱱ ᱠᱟᱛᱷᱟ ᱫᱚ᱾ ᱛᱤᱦᱤᱧ ᱱᱤᱭᱟᱹ ᱢᱤᱫᱴᱮᱡ ᱠᱟᱛᱷᱟ ᱠᱟᱱᱟ ᱡᱮ ᱟᱞᱮ ᱦᱚᱸ ᱢᱤᱫ ᱚᱠᱛᱮ ᱟᱱᱫᱳᱞᱚᱱ ᱠᱟᱨᱤ ᱞᱮ ᱛᱟᱦᱮᱸ ᱠᱟᱱᱟ᱾ ᱤᱧ ᱜᱮ 8 ᱥᱟᱞ ᱟᱱᱰᱟᱨᱜᱨᱟᱣᱩᱱᱰ ᱨᱤᱧ ᱛᱟᱦᱮᱸ ᱠᱟᱱᱟ᱾ 8 ᱥᱟᱞ ᱛᱟᱭᱚᱢ ᱥᱤᱡᱽᱯᱷᱟᱭᱟᱨ ᱦᱮᱡ ᱠᱟᱛᱮ, ᱛᱟᱭᱚᱢ ᱛᱮ ᱟᱭᱢᱟ ᱫᱚᱢ ᱜᱟᱯᱟᱞᱢᱟᱨᱟᱣ, ᱜᱟᱞᱢᱟᱨᱟᱣ, ᱜᱟᱞᱢᱟᱨᱟᱣ ᱛᱟᱭᱚᱢ ᱛᱮ ᱟᱥᱟᱢ ᱨᱮᱱᱟᱜ ᱥᱚᱢᱚᱥᱥᱟ ᱵᱟᱵᱚᱫ ᱛᱮ ᱪᱟᱞᱟᱣᱮᱱ 2022 ᱥᱚᱱ ᱨᱮᱱᱟᱜ 15 ᱥᱮᱯᱴᱮᱢᱵᱚᱨ ᱨᱮ ᱢᱤᱫᱴᱮᱡ ᱮᱠᱚᱨᱰ ᱦᱩᱭᱱᱟ, ᱤᱱᱰᱤᱭᱟ ᱜᱚᱵᱷᱢᱮᱱᱴ, ᱟᱥᱟᱢ ᱜᱚᱵᱷᱢᱮᱱᱴ ᱟᱨ ᱟᱞᱮ ᱴᱨᱟᱭᱯᱟᱨᱴᱤ ᱮᱠᱚᱨᱰ᱾ ᱟᱨ ᱱᱚᱣᱟ ᱮᱠᱚᱨᱰ ᱨᱮ ᱟᱞᱮ ᱢᱤᱫᱴᱮᱡ ᱯᱨᱚᱵᱷᱤᱡᱚᱱ ᱦᱤᱥᱟᱹᱵ ᱛᱮ ᱟᱞᱮ ᱚᱠᱟᱴᱟᱜ ᱚᱸᱰᱮ ᱥᱤᱰᱩᱞ ᱴᱨᱟᱭᱤᱵ ᱵᱟᱞᱮ ᱧᱟᱢ ᱠᱟᱜ, ᱚᱱᱟ ᱥᱤᱰᱩᱞ ᱴᱨᱟᱭᱤᱵ ᱩᱥᱟᱹᱨᱟ ᱛᱮ ᱧᱟᱢᱚᱜ ᱥᱟᱶ ᱥᱟᱶᱛᱮ ᱱᱚᱣᱟ ᱟᱵᱚᱣᱟᱜ ᱵᱷᱟᱥᱟ ᱠᱟᱞᱪᱟᱨ ᱰᱮᱵᱷᱞᱚᱯ ᱞᱟᱹᱜᱤᱫ ᱛᱮᱦᱚᱸ ᱱᱚᱣᱟ ᱠᱚᱦᱚᱸ ᱯᱨᱚᱵᱷᱤᱡᱚᱱ ᱨᱮ ᱫᱚᱦᱚ ᱟᱠᱟᱱᱟ ᱟᱨ ᱪᱮᱫ᱾ ᱟᱨ ᱱᱚᱣᱟ ᱮᱠᱚᱨᱰ ᱨᱮ ᱟᱭᱢᱟ ᱰᱷᱮᱨ ᱡᱤᱱᱤᱥ ᱢᱮᱱᱟᱜᱼᱟ᱾ ᱟᱨ ᱱᱚᱣᱟ ᱮᱠᱚᱨᱰ ᱨᱮᱱᱟᱜ ᱠᱷᱟᱹᱛᱤᱨ ᱵᱟᱵᱚᱫ ᱛᱮᱜᱮ ᱛᱮᱦᱮᱧ ᱚᱸᱰᱮ ᱟᱞᱮ ᱢᱤᱫᱴᱮᱡ ᱠᱟᱣᱩᱱᱥᱤᱞ ᱞᱮ ᱧᱟᱢ ᱠᱮᱫᱟ, ᱚᱠᱟᱴᱟᱜ ᱰᱮᱵᱷᱞᱚᱯᱢᱮᱱᱴ ᱠᱟᱣᱩᱱᱥᱤᱞ᱾ ᱟᱨ ᱚᱱᱟ ᱰᱮᱵᱷᱞᱚᱯᱢᱮᱱᱴ ᱠᱟᱣᱩᱱᱥᱤᱞ 16 ᱡᱚᱱ ᱮᱠᱡᱤᱠᱤᱭᱩᱴᱤᱵᱷ ᱢᱮᱢᱵᱟᱨ ᱠᱟᱱᱟᱞᱮ᱾ ᱟᱨ ᱮᱠᱡᱤᱠᱤᱭᱩᱴᱤᱵᱷ ᱢᱮᱢᱵᱟᱨ ᱦᱤᱥᱟᱹᱵ ᱛᱮ ᱤᱧ ᱜᱮ ᱪᱤᱯ ᱮᱠᱡᱤᱠᱤᱭᱩᱴᱤᱵᱷ ᱢᱮᱢᱵᱟᱨ ᱤᱧ ᱵᱟᱪᱷᱟᱣ ᱦᱚᱪᱚ ᱠᱟᱱᱟ ᱥᱚᱨᱠᱟᱨ ᱥᱮᱫ ᱠᱷᱚᱱ᱾ ᱟᱨ ᱟᱞᱮᱭᱟᱜ ᱵᱟᱡᱮᱴ ᱫᱚ 1000 ᱠᱳᱴᱤ ᱴᱟᱠᱟ ᱠᱟᱱ ᱛᱟᱞᱮᱭᱟ᱾ 1000 ᱠᱳᱴᱤ ᱴᱟᱠᱟ ᱟᱞᱮᱭᱟᱜ ᱛᱷᱨᱩ ᱛᱮ ᱠᱷᱚᱨᱚᱪᱚᱜᱼᱟ ᱟᱨ ᱪᱮᱫ, ᱟᱞᱮ ᱞᱮ ᱠᱷᱚᱨᱚᱪᱟ᱾ ᱟᱫᱚ ᱚᱱᱟ ᱫᱟᱲᱮᱭᱟᱜ ᱵᱷᱳᱨ, ᱟᱨ ᱱᱚᱰᱮ ᱥᱩᱵᱳᱫᱷ ᱫᱟ ᱦᱮᱱᱟᱭ ᱥᱮ ᱠᱟᱫᱮᱵ ᱵᱟᱹᱵᱩ ᱦᱮᱱᱟᱭ, ᱟᱥᱟᱢ ᱨᱮᱱᱟᱜ ᱯᱨᱚᱵᱞᱮᱢ ᱢᱟᱭ ᱵᱟᱰᱟᱭ ᱜᱮᱭᱟ᱾ ᱟᱯᱮ ᱠᱚᱣᱟᱜ ᱯᱚᱨᱟᱢᱚᱨᱥᱚ ᱦᱚᱸ ᱡᱚᱲᱟ, ᱡᱮᱢᱚᱱ ᱢᱚᱡᱽ ᱛᱮ ᱡᱟᱭᱜᱟ ᱨᱮ ᱠᱷᱚᱨᱚᱪᱚᱜ᱾ ᱦᱮᱸ, ᱚᱞᱨᱮᱰᱤ ᱢᱤᱫ ᱵᱟᱨ ᱡᱤᱱᱤᱥ ᱫᱚ ᱪᱮᱫ ᱪᱤᱠᱟᱹᱭᱮᱱᱟ, ᱟᱞᱮ ᱚᱸᱰᱮ ᱩᱱ ᱚᱠᱛᱮ ᱫᱚ ᱡᱟᱜᱮ ᱟᱞᱮ ᱞᱟᱹᱲᱦᱟᱹᱭ ᱞᱮ ᱵᱷᱟᱜᱟᱣ ᱠᱟᱱ ᱛᱟᱦᱮᱱᱟ, ᱮᱠᱚᱨᱰ ᱦᱚᱸ ᱦᱩᱭᱱᱟ, ᱢᱟᱱᱮ ᱯᱩᱨᱟᱹ ᱨᱟᱹᱥᱠᱟᱹ᱾ ᱟᱫᱚ ᱛᱟᱞᱟ ᱛᱟᱞᱟ ᱱᱚᱣᱟ ᱠᱟᱞᱪᱟᱨ ᱰᱮᱵᱷᱞᱚᱯᱢᱮᱱᱴ ᱞᱟᱹᱜᱤᱫ ᱢᱤᱢᱤᱫ ᱜᱚᱴᱮᱡ ᱫᱟᱸᱥᱟᱭ ᱵᱚᱸᱜᱟ ᱨᱮ ᱚᱠᱟ ᱞᱮ ᱜᱮᱫᱟᱨᱤᱝᱟ, ᱛᱚ ᱜᱮᱫᱟᱨᱤᱝ ᱥᱟᱶ ᱥᱟᱶᱛᱮ ᱯᱷᱟᱥᱴ 100 ᱡᱚᱲᱟ ᱛᱩᱢᱫᱟᱜ ᱴᱟᱢᱟᱠ ᱞᱮ ᱦᱟᱹᱴᱤᱧᱮᱫ ᱠᱚᱣᱟ ᱨᱟᱡᱽᱡᱚ ᱠᱚ, ᱠᱩᱥᱤ ᱫᱚᱠᱚ ᱠᱩᱥᱤᱭᱮᱱᱟ ᱠᱚ᱾ ᱦᱮᱸ, ᱤᱱᱟᱹ ᱛᱟᱭᱚᱢ ᱟᱨᱦᱚᱸ ᱥᱚᱨᱦᱟᱭ ᱨᱮᱞᱮ ᱜᱮᱫᱟᱨᱤᱝ ᱠᱮᱫᱟ᱾ ᱚᱠᱚᱭ ᱠᱩᱲᱤ ᱠᱚ, ᱠᱚᱲᱟ ᱠᱚ, ᱜᱤᱫᱽᱨᱟᱹ ᱠᱚ, ᱡᱟᱦᱟᱸᱭ ᱜᱮ ᱟᱵᱚᱣᱟᱜ ᱫᱚ ᱨᱟᱹᱥᱠᱟᱹ ᱫᱚ ᱢᱟᱭᱟᱢ ᱨᱮ ᱢᱮᱱᱟᱜ ᱛᱟᱵᱚᱱᱟ, ᱵᱟᱝ? ᱚᱠᱚᱭ ᱚᱠᱟ ᱞᱮᱠᱟ ᱯᱟᱨᱯᱷᱚᱨᱢᱮᱱᱥ ᱵᱚ ᱩᱫᱩᱜ ᱫᱟᱲᱮᱭᱟᱜᱼᱟ, ᱡᱟᱦᱟᱸᱭ ᱡᱟᱦᱟᱸ ᱞᱮᱠᱟ ᱜᱮ ᱩᱫᱩᱜ ᱫᱟᱲᱮᱭᱟᱜ, ᱜᱨᱩᱯ ᱠᱚ ᱦᱮᱡ ᱞᱮᱱᱠᱷᱟᱱ ᱜᱮ ᱩᱱᱠᱩ ᱦᱚᱸ ᱢᱤᱫ ᱡᱚᱲᱟ ᱠᱟᱛᱮ ᱞᱮ ᱮᱢᱟ ᱠᱚᱣᱟ, ᱚᱸᱰᱮ ᱦᱚᱸ 100 ᱡᱚᱲᱟ ᱛᱩᱢᱫᱟᱜ ᱴᱟᱢᱟᱠ ᱞᱮ ᱮᱢᱟ ᱠᱚᱣᱟ᱾ ᱟᱨ ᱛᱷᱟᱨᱰ ᱟᱨᱦᱚᱸ ᱫᱟᱸᱥᱟᱭ ᱦᱩᱭᱱᱟ, ᱚᱸᱰᱮ ᱦᱚᱸ 100 ᱡᱚᱲᱟ ᱛᱩᱢᱫᱟᱜ ᱴᱟᱢᱟᱠ ᱞᱮ ᱮᱢᱟ ᱠᱚᱣᱟ᱾ ᱟᱨ ᱛᱩᱢᱫᱟᱜ ᱴᱟᱢᱟᱠ ᱫᱚ ᱟᱯᱮ ᱥᱮᱫ ᱠᱷᱚᱡ ᱜᱮᱞᱮ ᱤᱫᱤ ᱠᱟᱫᱟ, ᱚᱠᱟ ᱥᱮᱫ ᱠᱷᱚᱡ ᱪᱚ ᱵᱮᱝᱜᱚᱞ ᱥᱮᱫ ᱠᱷᱚᱡ ᱤᱫᱤ, ᱠᱚᱲᱟ ᱠᱚ ᱤᱫᱤ ᱠᱟᱫᱟ᱾ ᱦᱮᱸ, ᱟᱫᱚ ᱚᱱᱟ ᱤᱭᱟᱹᱛᱮ ᱠᱩᱲᱤ ᱠᱚᱲᱟ ᱠᱚ ᱨᱟᱹᱥᱠᱟᱹ ᱜᱮᱭᱟ ᱠᱚ, ᱟᱨ ᱪᱮᱫ ᱵᱩᱴᱟᱹ ᱛᱮ ᱪᱮᱫ ᱦᱚᱸ ᱵᱟᱝ ᱠᱟᱱᱟ, ᱨᱟᱹᱥᱠᱟᱹ ᱜᱮᱭᱟ ᱠᱚ᱾ ᱟᱫᱚ ᱚᱱᱠᱟᱜᱮ ᱢᱤᱫ ᱵᱟᱨ ᱯᱨᱚᱡᱮᱠᱴ ᱚᱱᱛᱮ ᱥᱟᱵ ᱠᱟᱱ ᱜᱮᱭᱟ᱾ ᱟᱫᱚ ᱢᱤᱫᱴᱮᱡ ᱠᱟᱛᱷᱟ ᱠᱟᱱᱟ, ᱱᱟ ᱟᱯᱮ ᱥᱮᱫ ᱢᱟ ᱵᱟᱹᱧ ᱥᱟᱵ ᱫᱟᱲᱮᱭᱟᱜᱼᱟ, ᱠᱟᱨᱚᱱ ᱥᱴᱮᱴ ᱡᱩᱫᱟᱹ ᱜᱮᱭᱟ, ᱤᱧ ᱫᱚ ᱟᱥᱟᱢ ᱵᱷᱳᱨ ᱜᱮ ᱤᱧᱟᱹᱜ ᱯᱟᱣᱟᱨ ᱢᱮᱱᱟᱜᱼᱟ᱾ ᱦᱮᱸ᱾ ᱚᱸᱰᱮ ᱞᱟᱹᱜᱤᱫ ᱜᱮᱵᱚᱱ ᱠᱚᱨᱟᱣᱟ᱾ ᱦᱮᱸ, ᱦᱮᱸ᱾ ᱟᱫᱚ ᱚᱱᱟᱛᱮ ᱥᱩᱵᱳᱫᱷ ᱫᱟᱧ ᱢᱮᱛᱟᱭ ᱠᱟᱱᱟ, ᱡᱮᱢᱚᱱ ᱱᱚᱵᱷᱮᱢᱵᱚᱨ ᱠᱷᱚᱡ ᱜᱮ ᱦᱤᱨᱤ ᱞᱮᱢᱮ ᱟᱞᱮ ᱟᱥᱟᱢ ᱨᱮᱫᱚ, ᱟᱨ ᱪᱮᱫ᱾ ᱟᱨ ᱱᱤᱭᱟᱹ ᱵᱟᱨ ᱫᱟᱸᱥᱟᱭ ᱨᱮᱦᱚᱸ ᱦᱤᱨᱤ ᱞᱮᱢᱮ᱾ ᱦᱮᱸ, ᱦᱮᱸ᱾ ᱢᱚᱴᱷᱮ ᱛᱚ ᱢᱚᱡᱽ ᱛᱮᱵᱚ ᱫᱟᱸᱥᱟᱭᱚᱜᱼᱟ, ᱟᱨ ᱪᱮᱫ᱾ ᱫᱟᱸᱥᱟᱭ ᱚᱠᱛᱮ ᱨᱮᱦᱚᱸ ᱟᱭᱢᱟ ᱰᱷᱮᱨ ᱥᱮᱨᱮᱧ ᱦᱮᱱᱟᱜ ᱛᱟᱵᱚᱱᱟ, ᱠᱷᱚᱫᱮᱨ ᱠᱷᱚᱨ ᱥᱮᱨᱮᱧ ᱦᱮᱱᱟᱜ ᱛᱟᱵᱚᱱᱟ, ᱫᱟᱸᱥᱟᱭ ᱨᱮᱱᱟᱜ ᱢᱤᱫᱴᱤᱡ, ᱚᱱᱟ ᱦᱚᱸ ᱟᱭᱢᱟ ᱰᱷᱮᱨ ᱦᱤᱥᱴᱨᱤ ᱨᱮᱱᱟᱜ ᱠᱟᱛᱷᱟ ᱦᱮᱱᱟᱜ ᱛᱟᱵᱚᱱᱟ᱾ ᱛᱚ ᱟᱵᱚ ᱫᱚ ᱯᱨᱚᱛᱮᱠ ᱨᱮᱱᱟᱜ ᱜᱮ ᱥᱮᱨᱮᱧ ᱡᱤᱱᱤᱥ ᱫᱚ ᱢᱤᱫᱴᱮᱱ ᱥᱟᱭᱮᱱᱴᱤᱯᱷᱤᱠ ᱡᱩᱲᱤᱛ ᱦᱮᱱᱟᱜ ᱛᱟᱵᱚᱱᱟ᱾ ᱪᱮᱫᱟᱜ ᱠᱚ ᱫᱟᱸᱥᱟᱭᱟ, ᱱᱚᱣᱟ ᱦᱚᱸ ᱢᱤᱫᱴᱮᱱ ᱠᱟᱛᱷᱟ ᱠᱟᱱᱟ᱾ ᱮᱢᱚᱱ ᱛᱮᱫᱚ ᱵᱟᱵᱚ ᱫᱟᱸᱥᱟᱭᱚᱜ ᱠᱟᱱᱟ᱾ ᱫᱟᱸᱥᱟᱭ ᱨᱮᱱᱟᱜ ᱮᱱᱮᱡ ᱦᱚᱸ ᱟᱭᱢᱟ ᱨᱚᱠᱚᱢ ᱢᱮᱱᱟᱜᱼᱟ᱾ ᱦᱮᱸ, ᱡᱟᱸᱜᱟ ᱵᱚ ᱞᱟᱦᱟᱭᱟᱵᱚ, ᱛᱟᱭᱚᱢ ᱟᱵᱚ, ᱵᱷᱩᱣᱟᱹᱝ ᱟᱵᱚ, ᱱᱚᱣᱟ ᱠᱚ ᱢᱤᱫᱴᱮᱡ ᱠᱟᱛᱷᱟ ᱦᱮᱱᱟᱜᱼᱟ᱾ ᱪᱮᱫᱟᱜ ᱵᱚ ᱥᱚᱨᱦᱟᱭᱚᱜ ᱠᱟᱱᱟ? ᱥᱚᱨᱦᱟᱭ ᱨᱮᱱᱟᱜ ᱦᱚᱸ ᱟᱭᱢᱟ ᱰᱷᱮᱨ ᱮᱛᱚᱦᱚᱵ ᱠᱷᱚᱱ ᱢᱮᱱᱟᱜ ᱛᱟᱵᱚᱱᱟ, ᱢᱤᱫᱴᱮᱡ ᱡᱟᱹᱲ ᱢᱮᱱᱟᱜ ᱛᱟᱵᱚᱱᱟ᱾ ᱥᱮᱸᱫᱽᱨᱟ ᱪᱮᱫᱟᱜ ᱵᱚ ᱪᱟᱞᱟᱜᱼᱟ? ᱥᱮᱸᱫᱽᱨᱟ ᱪᱟᱞᱟᱜ ᱨᱮᱵᱚ ᱵᱷᱩᱣᱟᱹᱝ ᱟᱵᱚ, ᱥᱮᱸᱫᱽᱨᱟ ᱚᱠᱛᱮ ᱨᱮᱦᱚᱸ ᱢᱤᱢᱤᱫ ᱜᱚᱴᱟᱝ ᱵᱚ ᱥᱮᱨᱮᱧᱟ᱾ ᱛᱚ ᱵᱟᱦᱟ ᱪᱮᱫᱟᱜ ᱵᱚ ᱵᱟᱦᱟᱜ ᱠᱟᱱᱟ? ᱛᱚ ᱱᱚᱣᱟ ᱨᱮᱱᱟᱜ ᱦᱚᱸ ᱢᱤᱫᱴᱮᱡ ᱤᱭᱟᱹ ᱢᱮᱱᱟᱜ ᱛᱟᱵᱚᱱᱟ, ᱢᱟᱱᱮ ᱦᱮᱱᱟᱜ ᱛᱟᱵᱚᱱᱟ, ᱮᱢᱚᱱ ᱢᱟ ᱵᱟᱵᱚ ᱵᱟᱦᱟᱜ ᱠᱟᱱᱟ᱾ ᱛᱚ ᱱᱚᱜᱼᱚ ᱱᱟ ᱠᱚᱦᱚᱸ ᱢᱤᱢᱤᱫ ᱜᱚᱴᱮᱡ ᱠᱟᱹᱴᱤᱡ ᱞᱟᱹᱴᱩ ᱢᱤᱫᱴᱮᱡ ᱯᱷᱮᱥᱴᱤᱵᱮᱞ ᱠᱚᱫᱚ ᱯᱟᱛᱟᱣ ᱤᱫᱤᱭᱮᱫ ᱠᱟᱱ ᱜᱮᱭᱟᱞᱮ ᱥᱮᱞᱮ ᱢᱮᱱᱟᱣ ᱤᱫᱤᱭᱮᱫ ᱠᱟᱱ ᱜᱮᱭᱟ᱾ ᱟᱨ ᱡᱟᱠ ᱡᱚᱢᱚᱠ ᱜᱮ ᱢᱮᱱᱟᱜ ᱦᱟᱛᱟᱲ ᱞᱮᱭᱟ ᱱᱤᱛ ᱦᱟᱹᱵᱤᱡ ᱛᱮᱫᱚ᱾ ᱟᱨ ᱟᱯᱮ ᱥᱮᱫ ᱠᱷᱚᱱ ᱦᱚᱸ ᱡᱩᱫᱤ ᱩᱱ ᱚᱠᱛᱮ ᱯᱮ, ᱡᱩᱫᱤ ᱯᱮ ᱥᱮᱱ ᱫᱟᱲᱮᱭᱟᱜ ᱠᱷᱟᱱ ᱢᱚᱡᱽ ᱦᱩᱭᱩᱜᱼᱟ᱾ ᱢᱳᱥᱴ welcome. ᱟᱨ ᱤᱧ ᱢᱟᱱᱮ ᱱᱮᱣᱛᱟᱧ ᱫᱚᱦᱚ ᱠᱟᱵᱚᱱ ᱠᱟᱱᱟ, ᱡᱮᱢᱚᱱ ᱦᱤᱡᱩᱜ ᱠᱚ, ᱚᱠᱟ ᱠᱚ ᱟᱞᱮ ᱠᱟᱞᱪᱟᱨ ᱯᱨᱳᱜᱨᱟᱢ ᱞᱮ ᱫᱚᱦᱚᱭ, ᱟᱯᱮ ᱠᱚ ᱱᱚᱛᱮ ᱳᱭᱮᱥᱴ ᱵᱮᱝᱜᱚᱞ ᱦᱳᱠ, ᱩᱲᱤᱥᱥᱟ ᱦᱳᱠ, ᱡᱷᱟᱲᱠᱷᱚᱸᱰ ᱠᱷᱚᱱ ᱟᱯᱮ ᱡᱮᱢᱚᱱ ᱯᱮ ᱥᱮᱴᱮᱨ ᱛᱟᱵᱚᱱ᱾ ᱛᱷᱚᱲᱟ ᱜᱟᱱ ᱨᱮᱦᱚᱸ ᱡᱮᱢᱚᱱ ᱯᱮ ᱥᱮᱴᱮᱨ ᱛᱟᱦᱮᱱ ᱠᱷᱟᱱ ᱟᱞᱮ ᱛᱷᱚᱲᱟ ᱜᱟᱱ ᱩᱛᱥᱟᱦ ᱞᱮ ᱵᱩᱡᱷᱟᱹᱣᱟ, ᱢᱚᱡᱽ ᱞᱮ ᱵᱩᱡᱷᱟᱹᱣᱟ, ᱨᱟᱹᱥᱠᱟᱹ ᱞᱮ ᱵᱩᱡᱷᱟᱹᱣᱟ, ᱥᱮ ᱫᱟᱲᱮ ᱧᱚᱜ ᱞᱮ ᱵᱩᱡᱷᱟᱹᱣᱟ᱾ ᱚᱱᱮ ᱚᱱᱠᱟᱱᱟᱜ ᱠᱟᱛᱷᱟ ᱠᱟᱱᱟ᱾ ᱢᱩᱴᱷᱟᱹᱱ ᱛᱮ ᱟᱵᱚ ᱞᱟᱦᱟ ᱡᱟᱹᱨᱩᱲ ᱵᱚᱱᱟ, ᱟᱵᱚ ᱩᱱᱱᱚᱛᱤ ᱡᱟᱹᱨᱩᱲ ᱵᱚᱱᱟ᱾ ᱟᱨ ᱱᱤᱭᱟᱹ ᱢᱤᱫᱴᱮᱡ ᱢᱟᱱᱮ ᱦᱤᱱ ᱢᱚᱱᱚᱥᱠᱚ ᱫᱚ ᱦᱩᱭᱩᱜ ᱵᱟᱝ ᱡᱟᱹᱨᱩᱲᱟ᱾ ᱥᱚᱵ ᱥᱚᱢᱚᱭ ᱢᱤᱫᱴᱮᱡ ᱦᱩᱫᱤᱥ ᱦᱩᱭᱩᱜ ᱡᱟᱹᱨᱩᱲᱟ, ᱦᱟᱢ ᱠᱤᱥᱤ ᱥᱮ ᱠᱚᱢ ᱱᱟᱦᱤ ᱦᱮ᱾ ᱛᱮᱦᱮᱧ ᱟᱵᱚᱨᱮᱱ ᱵᱷᱟᱨᱚᱛ ᱨᱮᱱ ᱨᱟᱥᱴᱨᱚᱯᱚᱛᱤ ᱫᱤᱫᱤ ᱦᱩᱭ ᱠᱟᱱ ᱛᱟᱦᱮᱱᱟ, ᱢᱩᱨᱢᱩ ᱫᱤᱫᱤ᱾ ᱱᱚᱣᱟ ᱫᱚ ᱠᱚᱢ ᱜᱚᱨᱚᱵᱽ ᱨᱮᱱᱟᱜ ᱠᱟᱛᱷᱟ ᱠᱟᱱᱟ᱾ ᱩᱱᱫᱤᱱ ᱫᱚ ᱢᱟᱱᱮ ᱮᱭ ᱟᱹᱫᱤᱵᱟᱹᱥᱤ ᱥᱟᱱᱛᱟᱲ ᱪᱤᱞᱤ ᱦᱚᱸ ᱵᱟᱝ ᱠᱟᱱᱟ᱾ ᱛᱤᱨᱮ ᱟᱵᱚᱨᱮᱱ ᱫᱤᱫᱤ ᱨᱟᱥᱴᱨᱚᱯᱚᱛᱤ ᱮᱱᱟ, ᱡᱚᱛᱚ ᱫᱤᱠᱩᱣᱟᱜ ᱢᱚᱪᱟ ᱥᱤᱠᱩᱵ ᱪᱟᱵᱟᱭᱮᱱᱟ᱾ ᱡᱚᱛᱚ ᱫᱤᱠᱩᱣᱟᱜ ᱢᱟᱱᱮ ᱢᱚᱪᱟ ᱥᱤᱠᱩᱵ ᱪᱟᱵᱟᱭᱮᱱᱟ᱾ ᱛᱚ ᱱᱚᱝᱠᱟ ᱜᱮ ᱟᱭᱢᱟ ᱰᱷᱮᱨ ᱥᱟᱭᱮᱱᱴᱤᱥᱴ ᱦᱮᱱᱟᱜ ᱠᱚ ᱛᱟᱵᱚᱱᱟ᱾ ᱤᱧ ᱨᱮᱱ ᱯᱮᱭᱟ ᱵᱷᱟᱹᱜᱽᱱᱟᱹᱧ ᱜᱤᱫᱽᱨᱟᱹ ᱦᱮᱱᱟᱜ ᱠᱚᱣᱟ, ᱢᱤᱫᱴᱮᱱ ᱵᱷᱟᱹᱜᱽᱱᱟᱹᱧ ᱠᱩᱲᱤ ᱦᱮᱱᱟᱭᱟ, ᱡᱚᱛᱚ ᱠᱟᱱ ᱛᱤᱧᱟᱹ ᱠᱚ ᱥᱟᱭᱮᱱᱴᱤᱥᱴ᱾ ᱦᱮᱸ, ᱡᱚᱛᱚ ᱠᱟᱱ ᱛᱤᱧᱟᱹ ᱥᱟᱭᱮᱱᱴᱤᱥᱴ᱾ ᱢᱩᱴᱷᱟᱹᱱ ᱛᱮ ᱟᱵᱚ ᱦᱚᱸ ᱞᱟᱹᱴᱩ ᱞᱟᱹᱴᱩ ᱦᱚᱲ ᱦᱮᱱᱟᱜ ᱵᱚᱱ ᱜᱮᱭᱟ, ᱢᱮᱱᱠᱷᱟᱱ ᱩᱫᱩᱜ ᱵᱟᱵᱚ ᱵᱟᱲᱟᱭᱟ᱾ ᱛᱚ ᱤᱧ ᱢᱮᱱᱫᱟ ᱛᱷᱚᱲᱟ ᱜᱟᱱ ᱟᱵᱚ ᱵᱚ ᱩᱫᱩᱜᱚᱜᱼᱟ ᱱᱤᱛᱚᱜ ᱫᱚ, ᱛᱷᱚᱲᱟ ᱜᱟᱱ ᱡᱟᱠ ᱡᱚᱢᱚᱠ ᱟᱵᱚ, ᱱᱚᱣᱟ ᱚᱞᱪᱤᱠᱤ ᱥᱠᱨᱤᱯᱴ ᱦᱚᱸᱵᱚ ᱛᱷᱚᱲᱟ ᱜᱟᱱ ᱵᱚ ᱡᱟᱠ ᱡᱚᱢᱚᱠ ᱛᱮᱵᱚ ᱟᱵᱚ ᱵᱚ ᱞᱟᱦᱟᱜᱼᱟ᱾ ᱦᱮᱸ, ᱟᱭᱢᱟ ᱦᱚᱲ ᱠᱚ ᱢᱮᱱᱟ ᱱᱚᱣᱟ ᱚᱞᱪᱤᱠᱤ ᱥᱠᱨᱤᱯᱴ ᱫᱚ ᱵᱚᱞᱮ ᱟᱱᱥᱟᱭᱮᱱᱴᱤᱥᱴ ᱜᱮᱭᱟ᱾ ᱢᱟᱱᱮ ᱟᱞᱮ ᱱᱟᱠᱷᱟ ᱠᱚ ᱢᱮᱱ᱾ ᱢᱮᱱᱠᱷᱟᱱ ᱛᱤᱦᱤᱧ ᱢᱤᱫᱴᱤᱡ ᱡᱤᱱᱤᱥ ᱵᱚᱱ ᱧᱮᱞᱟ, ᱟᱞᱮ ᱱᱟᱠᱷᱟ ᱨᱮᱱᱟᱜ ᱚᱠᱟᱴᱟᱜ ᱵᱟᱝᱞᱟ ᱠᱟᱱ, ᱚᱠᱟᱴᱟᱜ ᱠᱟᱪᱷᱟᱲ ᱨᱮᱱᱟᱜ ᱵᱟᱝᱞᱟ ᱟᱨ ᱱᱚᱰᱮ ᱠᱳᱞᱠᱟᱛᱟ ᱨᱮᱱᱟᱜ ᱵᱟᱝᱞᱟ, ᱠᱟᱪᱷᱟᱲ ᱨᱮᱱ ᱵᱟᱝᱜᱟᱞᱤ ᱡᱩᱫᱤ ᱱᱚᱰᱮᱱ ᱠᱚ, ᱢᱟᱱᱮ ᱵᱟᱝᱞᱟ ᱫᱚᱠᱚ ᱨᱚᱲ ᱵᱟᱠᱚ ᱵᱩᱡᱷᱟᱹᱣᱟ, ᱟᱨ ᱱᱚᱛᱮᱱ ᱠᱚ ᱵᱟᱝᱜᱟᱞᱤ ᱠᱟᱪᱷᱟᱲ ᱨᱮ ᱪᱟᱞᱟᱣ ᱠᱟᱛᱮ ᱵᱟᱠᱚ ᱵᱩᱡᱷᱟᱹᱣᱟ, ᱩᱱᱟᱹᱜ ᱰᱤᱯᱷᱟᱨᱮᱱᱥ ᱦᱮᱱᱟᱜ ᱛᱟᱠᱚᱣᱟ᱾ ᱢᱮᱱᱠᱷᱟᱱ ᱫᱚ ᱟᱵᱚ ᱫᱚ ᱛᱷᱚᱲᱟ ᱛᱷᱚᱲᱟ ᱰᱤᱯᱷᱟᱨᱮᱱᱥ ᱫᱚ ᱛᱟᱦᱮᱱ ᱠᱟᱱᱟ, ᱥᱟᱵᱷᱟᱵᱤᱠ ᱠᱟᱱ ᱜᱮᱭᱟ, ᱚᱱᱟ ᱞᱟᱹᱴᱩ ᱠᱟᱛᱷᱟ ᱵᱟᱝ ᱠᱟᱱᱟ᱾ ᱛᱤᱨᱮ ᱟᱵᱚ ᱱᱚᱝᱠᱟ ᱵᱚ ᱥᱟᱦᱤᱛᱤᱠ ᱦᱤᱥᱟᱹᱵ ᱛᱮ, ᱥᱮᱨᱮᱧ ᱫᱩᱨᱟᱹᱝ ᱦᱤᱥᱟᱹᱵ ᱛᱮ, ᱠᱟᱞᱪᱟᱨ ᱦᱤᱥᱟᱹᱵ ᱛᱮ ᱟᱵᱚ ᱵᱚ ᱡᱟᱣᱨᱟᱜᱼᱟ, ᱱᱚᱣᱟ ᱚᱴᱳᱢᱮᱴᱤᱠ ᱱᱚᱣᱟ ᱠᱚ ᱡᱤᱱᱤᱥ ᱫᱚ ᱥᱚᱞᱵᱷ ᱦᱩᱭᱩᱜᱼᱟ᱾ ᱠᱟᱨᱚᱱ ᱱᱩᱠᱩ ᱢᱤᱫ ᱵᱟᱨ ᱦᱚ ᱮᱢᱮᱞᱮ ᱠᱚ ᱧᱟᱯᱟᱢ ᱵᱟᱲᱟ ᱟᱠᱟᱫ ᱠᱚᱣᱟ, ᱢᱩᱸᱰᱟᱹ ᱮᱢᱮᱞᱮ ᱠᱚ ᱧᱟᱯᱟᱢ ᱵᱟᱲᱟ ᱟᱠᱟᱫ ᱠᱚᱣᱟ, ᱨᱟᱢᱫᱤᱭᱟᱞ ᱢᱩᱸᱰᱟᱹ ᱦᱚᱸ ᱤᱧ ᱛᱩᱞᱩᱡ ᱟᱭᱢᱟ ᱫᱤᱱ ᱧᱟᱯᱟᱢᱟ᱾ ᱟᱹᱞᱤᱧ ᱢᱟ ᱥᱟᱱᱛᱟᱞᱤ ᱛᱮᱜᱮᱞᱤᱧ ᱜᱟᱞᱢᱟᱨᱟᱣᱟ, ᱥᱟᱯᱷᱟ ᱥᱟᱹᱯᱷᱤ ᱩᱱᱤ ᱢᱟᱭ ᱵᱩᱡᱷᱟᱹᱣ ᱪᱟᱵᱟᱭ᱾ ᱥᱟᱱᱛᱟᱞᱤ ᱛᱮᱞᱤᱧ ᱜᱟᱞᱢᱟᱨᱟᱣᱟ᱾ ᱦᱚ ᱠᱚᱣᱟᱜ ᱢᱤᱫ ᱵᱟᱨ ᱤᱭᱟᱹ ᱠᱚ ᱮᱢᱮᱞᱮ ᱦᱚᱸᱧ ᱧᱟᱢ ᱵᱟᱲᱟ ᱟᱠᱟᱫ ᱠᱚᱣᱟ, ᱩᱱᱠᱩᱣᱟᱜ ᱤᱭᱟᱹ ᱵᱟᱹᱧ ᱵᱟᱰᱟᱭᱟ, ᱟᱨ ᱧᱩᱛᱩᱢ ᱤᱧ ᱦᱤᱲᱤᱧ ᱠᱮᱫᱟ᱾ ᱥᱟᱯᱷᱟ ᱥᱟᱹᱯᱷᱤ ᱞᱤᱧ ᱜᱟᱞᱢᱟᱨᱟᱣᱟ᱾ ᱢᱮᱱᱠᱷᱟᱱ ᱛᱤᱦᱤᱧ ᱢᱤᱫ ᱡᱟᱭᱜᱟ ᱨᱮᱱ ᱵᱮᱝᱜᱚᱞᱤ ᱠᱚ, ᱢᱤᱫ ᱡᱟᱭᱜᱟ ᱨᱮᱱ ᱵᱮᱝᱜᱚᱞᱤ ᱠᱚ ᱟᱠᱚ ᱛᱮ ᱟᱠᱚ ᱛᱮ ᱵᱟᱠᱚ ᱜᱟᱞᱢᱟᱨᱟᱣ ᱫᱟᱲᱮᱭᱟᱜᱼᱟ, ᱚᱛᱷᱚᱪᱚ ᱟᱵᱚ ᱢᱟ ᱯᱩᱥᱴᱟᱹᱣ ᱛᱮ ᱱᱩᱠᱩ ᱦᱚ ᱢᱩᱸᱰᱟᱹ ᱥᱟᱶ ᱛᱮᱦᱚᱸ ᱵᱚ ᱜᱟᱞᱢᱟᱨᱟᱣ ᱫᱟᱲᱮᱭᱟᱜᱼᱟ᱾ ᱥᱟᱱᱛᱟᱞ ᱢᱟ ᱫᱩᱨᱮᱨ ᱠᱟᱛᱷᱟ, ᱟᱵᱚ ᱢᱟᱵᱚ ᱜᱟᱞᱢᱟᱨᱟᱜ ᱠᱟᱱ ᱜᱮ, ᱦᱮᱸ? ᱢᱮᱱᱠᱷᱟᱱ ᱟᱵᱚᱣᱟᱜ ᱱᱚᱣᱟ ᱥᱠᱨᱤᱯᱴ ᱪᱤᱠᱟᱹᱛᱮ ᱵᱟᱝ, ᱵᱷᱟᱥᱟ ᱪᱤᱠᱟᱹᱛᱮ ᱵᱟᱝ ᱰᱮᱵᱷᱞᱚᱯ ᱠᱟᱱᱟ? ᱛᱤᱨᱮ ᱟᱵᱚ ᱥᱠᱨᱤᱯᱴ ᱵᱚ ᱰᱮᱵᱷᱞᱚᱯᱟ, ᱢᱤᱰᱤᱭᱟᱢ ᱵᱚ ᱰᱮᱵᱷᱞᱚᱯᱟ, ᱟᱵᱚᱣᱟᱜ ᱵᱟᱝᱞᱟ ᱥᱮ ᱦᱤᱱᱫᱤ ᱠᱷᱚᱱ ᱟᱵᱚᱣᱟᱜ ᱵᱷᱟᱥᱟ ᱫᱚ ᱟᱨᱦᱚᱸ ᱡᱟᱹᱥᱛᱤ ᱧᱚᱜ ᱜᱮ ᱰᱮᱵᱷᱞᱚᱯ ᱦᱩᱭᱩᱜᱼᱟ᱾ ᱟᱨ ᱡᱟᱹᱥᱛᱤ ᱧᱚᱜ ᱜᱮ ᱱᱤᱡᱮᱨ ᱵᱷᱟᱥᱟ ᱫᱚ ᱥᱤᱵᱤᱞ ᱟᱨ ᱥᱚᱲᱚᱢ ᱫᱚ ᱵᱩᱡᱷᱟᱹᱜᱼᱟ, ᱚᱴᱳᱢᱮᱴᱤᱠ ᱰᱮᱵᱷᱞᱚᱯ ᱦᱩᱭᱩᱜᱼᱟ᱾ ᱟᱵᱚ ᱦᱚᱸ ᱤᱱᱴᱟᱨᱱᱮᱥᱱᱟᱞ ᱵᱷᱟᱥᱟ ᱦᱩᱭᱩᱜᱼᱟ, ᱢᱮᱱᱠᱷᱟᱱ ᱠᱩᱨᱩᱢᱩᱴᱩᱭ ᱡᱟᱹᱨᱩᱲ ᱵᱚᱱᱟ, ᱫᱩᱲᱩᱵ ᱛᱷᱤᱨ ᱠᱟᱛᱮ ᱫᱚ ᱵᱟᱝ ᱦᱩᱭᱩᱜᱼᱟ᱾ ᱟᱨ ᱟᱥᱟᱢᱤᱥ ᱵᱷᱟᱥᱟ ᱢᱟ 200 ᱵᱚᱪᱷᱚᱨ ᱜᱮ ᱦᱩᱭ ᱠᱟᱱᱟ ᱱᱚᱣᱟ ᱤᱭᱟᱹ ᱢᱟᱱᱮ ᱰᱮᱵᱷᱞᱚᱯ ᱠᱟᱱᱟ᱾ ᱢᱮᱱᱠᱷᱟᱱ ᱩᱱᱟᱹᱜ ᱡᱤᱱᱤᱥ, ᱩᱱᱟᱹᱜ ᱰᱷᱮᱨ ᱥᱟᱦᱤᱛᱛᱤᱠ ᱠᱚ ᱦᱩᱭᱱᱟ, ᱩᱱᱟᱹᱜ ᱰᱷᱮᱨ ᱢᱟᱱᱮ ᱩᱱᱠᱩ ᱪᱮᱫ ᱠᱚ ᱢᱮᱛᱟᱜᱼᱟ, ᱥᱟᱦᱤᱛᱛᱚ ᱵᱚᱴᱟ ᱠᱚ ᱧᱟᱢ ᱠᱮᱫᱟ, ᱟᱭᱢᱟ ᱰᱷᱮᱨ ᱚᱞᱚᱜ ᱦᱩᱭᱱᱟ ᱥᱮ ᱪᱤᱠᱟᱹᱭᱮᱱᱟ, ᱢᱤᱰᱤᱭᱟᱢ ᱪᱟᱞᱟᱜ ᱠᱟᱱᱟ᱾ ᱟᱨ ᱟᱵᱚᱣᱟᱜ ᱵᱷᱟᱥᱟ ᱢᱟ, ᱟᱵᱚ ᱢᱟ ᱱᱚᱣᱟ ᱥᱤᱨᱡᱚᱱ ᱫᱟᱛᱟ ᱜᱮ ᱥᱤᱨᱡᱚᱱ ᱦᱚᱴᱚ ᱟᱠᱟᱫ, ᱟᱨ ᱱᱚᱣᱟ ᱜᱮ ᱟᱵᱚᱣᱟᱜ ᱵᱷᱟᱥᱟ ᱜᱮ ᱵᱟᱵᱚ ᱜᱩᱨᱩᱛᱛᱚᱣᱟᱜ ᱠᱟᱱ᱾ ᱟᱵᱚ ᱞᱮᱠᱟᱱ ᱞᱮᱞᱦᱟ ᱡᱟᱹᱛ ᱟᱨ ᱪᱤᱞᱤ ᱦᱮᱱᱟᱜ ᱠᱚᱣᱟ? ᱵᱷᱟᱵᱽᱱᱟ ᱜᱮ ᱵᱩᱡᱷᱟᱹᱜ ᱠᱟᱱᱟ᱾ ᱟᱵᱚᱣᱟᱜ ᱜᱨᱤᱠ ᱥᱟᱦᱤᱛᱛᱤᱠ ᱡᱮᱨᱚᱠᱚᱢ ᱢᱮᱱᱟᱜ ᱠᱚ, ᱟᱵᱚ ᱢᱚᱡᱽ ᱛᱮᱵᱚ ᱥᱟᱦᱤᱛᱛᱤᱠ ᱚᱠᱟ ᱠᱚ ᱟᱵᱚ ᱛᱟᱞᱟᱨᱮ ᱢᱤᱫ ᱵᱟᱨ ᱤᱭᱟᱹ ᱠᱚ, ᱜᱟᱢ ᱠᱟᱹᱦᱱᱤ ᱠᱚ ᱦᱮᱱᱟᱜᱼᱟ, ᱢᱚᱡᱽ ᱛᱮᱵᱚ ᱚᱞ ᱞᱮᱠᱷᱟᱡ, ᱟᱵᱚ ᱜᱨᱤᱠ ᱥᱟᱦᱤᱛᱛᱤᱠ ᱥᱮ ᱱᱩᱠᱩ ᱛᱟᱢᱤᱞ ᱥᱟᱦᱤᱛᱛᱤᱠ ᱥᱮ ᱥᱨᱤᱞᱚᱝᱠᱟ ᱨᱮ ᱚᱠᱚᱭ ᱠᱚ ᱢᱮᱱᱟᱜ ᱠᱚ ᱥᱟᱦᱤᱛᱛᱤᱠ ᱠᱚ, ᱱᱩᱠᱩ ᱠᱷᱚᱡ ᱦᱚᱸ ᱟᱵᱚ ᱵᱚ ᱥᱚᱨᱚᱥ ᱜᱮᱭᱟ᱾ ᱥᱚᱨᱚᱥ ᱜᱮᱭᱟ ᱵᱚ ᱡᱟᱹᱛ ᱫᱚ, ᱢᱮᱱᱠᱷᱟᱱ ᱟᱵᱚ ᱜᱮ ᱟᱵᱚ ᱛᱮ ᱩᱯᱨᱩᱢ ᱵᱟᱵᱚ ᱪᱮᱫ ᱟᱠᱟᱫᱟ, ᱩᱯᱨᱩᱢ ᱵᱟᱵᱚ ᱪᱮᱫ ᱟᱠᱟᱫᱟ, ᱟᱨ ᱟᱵᱚ ᱛᱮᱜᱮ ᱟᱵᱚ ᱛᱮᱵᱚ ᱚᱨ ᱛᱟᱭᱚᱢᱚᱜ ᱠᱟᱱᱟ᱾ ᱟᱵᱚ ᱪᱟᱸᱫᱚ ᱥᱤᱨᱡᱚᱱ ᱦᱚᱲ ᱠᱟᱱᱟ ᱵᱚ, ᱢᱚᱴᱷᱮ ᱛᱮ ᱟᱵᱚ ᱱᱚᱣᱟ ᱫᱤᱥᱚᱢ ᱦᱚᱸ ᱟᱵᱚᱣᱟᱜ ᱠᱟᱱ ᱜᱮᱭᱟ, ᱟᱵᱚ ᱡᱟᱹᱛ ᱦᱚᱸᱵᱚ ᱥᱚᱱᱚᱛ ᱜᱮᱭᱟ, ᱡᱟᱨ ᱯᱷᱚᱞᱚᱛ ᱟᱵᱚ ᱥᱚᱱᱚᱛ ᱥᱟᱱᱛᱟᱞ, ᱥᱚᱱᱚᱛ ᱥᱟᱱᱛᱟᱞ ᱥᱚᱢᱟᱡᱽ, ᱥᱚᱱᱚᱛ ᱥᱟᱱᱛᱟᱞ ᱥᱚᱢᱟᱡᱽ ᱠᱟᱱ ᱛᱟᱵᱚᱱᱟ, ᱥᱚᱱᱟ ᱨᱮᱱᱟᱜ ᱥᱚᱢᱟᱡᱽ ᱠᱟᱱ ᱛᱟᱵᱚᱱᱟ, ᱥᱚᱱᱟ ᱨᱮᱱᱟᱜ ᱵᱷᱟᱥᱟ ᱠᱟᱱ ᱛᱟᱵᱚᱱᱟ᱾ ᱛᱮᱦᱮᱧ ᱱᱚᱣᱟ ᱥᱠᱨᱤᱯᱴ ᱦᱚᱸ ᱥᱚᱱᱟ ᱨᱮᱱᱟᱜ ᱠᱟᱱ ᱛᱟᱵᱚᱱᱟ᱾ ᱟᱨ ᱱᱚᱣᱟ ᱰᱮᱵᱷᱞᱚᱯ ᱛᱟᱵᱚᱱ ᱡᱟᱹᱨᱩᱲᱟ, ᱟᱨ ᱱᱚᱣᱟ ᱥᱚᱝᱨᱚᱠᱷᱚᱱ ᱡᱟᱹᱨᱩᱲᱟ, ᱟᱨ ᱞᱟᱦᱟ ᱤᱫᱤ ᱡᱟᱹᱨᱩᱲᱟ᱾ ᱟᱨ ᱱᱚᱣᱟ ᱵᱚ ᱰᱮᱵᱷᱞᱚᱯ ᱞᱮᱠᱷᱟᱡ ᱚᱞ ᱤᱱᱰᱤᱭᱟ ᱞᱮᱵᱮᱞ ᱨᱮ ᱛᱤᱱᱟᱹᱜ ᱥᱟᱱᱛᱟᱞ ᱢᱮᱱᱟᱜ ᱵᱚᱱ ᱟᱨ ᱤᱱᱴᱟᱨᱱᱮᱥᱱᱟᱞ ᱨᱮ ᱛᱤᱱᱟᱹᱜ ᱥᱟᱱᱛᱟᱞ ᱢᱮᱱᱟᱜ ᱵᱚᱱ, ᱦᱚᱭᱛᱳ ᱩᱱᱠᱩ ᱫᱚ ᱰᱟᱭᱨᱮᱠᱴᱞᱤ ᱵᱟᱠᱚ ᱜᱚᱲᱚ ᱫᱟᱲᱮᱭᱟᱵᱚᱱᱟ, ᱢᱮᱱᱠᱷᱟᱱ ᱛᱷᱚᱲᱟ ᱜᱟᱱ ᱫᱚᱠᱚ ᱜᱚᱲᱚ ᱟᱵᱚᱱᱟ᱾ ᱟᱵᱚ ᱵᱚ ᱮᱠᱜᱚᱴ ᱞᱮᱱᱠᱷᱟᱱ, ᱢᱤᱫ ᱡᱟᱠ ᱛᱮᱵᱚ ᱛᱟᱲᱟᱢ ᱠᱷᱟᱡ, ᱵᱟᱝ ᱫᱚ ᱵᱷᱟᱨᱚᱛ ᱥᱚᱨᱠᱟᱨ ᱠᱟᱱ, ᱵᱟᱝ ᱫᱚ ᱯᱚᱱᱚᱛ ᱥᱚᱨᱠᱟᱨ ᱠᱟᱱ, ᱟᱵᱚ ᱫᱚ ᱟᱨᱚ ᱱᱟ ᱢᱮᱱᱛᱮ ᱫᱚ ᱵᱟᱭ ᱢᱮᱱ ᱫᱟᱲᱮᱭᱟᱵᱚᱱᱟ᱾ ᱟᱵᱚ ᱚᱠᱟᱴᱟᱜ ᱵᱚ ᱠᱷᱚᱡᱚᱜᱼᱟ, ᱚᱠᱟᱴᱟᱜ ᱵᱚ ᱪᱤᱠᱟᱹᱭᱟ, ᱚᱱᱟ ᱨᱮᱜᱮ ᱥᱚᱨᱠᱟᱨ ᱫᱚ ᱵᱟᱫᱽᱫᱷᱚᱜᱼᱟᱭ᱾ ᱠᱟᱨᱚᱱ ᱥᱚᱨᱠᱟᱨ ᱫᱚ ᱟᱡ ᱫᱚ ᱵᱟᱭ ᱥᱚᱨᱠᱟᱨ ᱫᱟᱲᱮᱭᱟᱜ ᱠᱟᱱᱟ, ᱥᱚᱨᱠᱟᱨ ᱢᱟ ᱟᱵᱚ ᱵᱚ ᱵᱮᱱᱟᱣ ᱠᱚ᱾ ᱡᱟᱦᱟᱱ ᱫᱚᱞ ᱨᱮᱜᱮ ᱥᱚᱨᱠᱟᱨ ᱢᱟ ᱟᱵᱚ ᱵᱚ ᱵᱮᱱᱟᱣ ᱠᱚ, ᱢᱮᱱᱠᱷᱟᱱ ᱱᱚᱝᱠᱟᱱ ᱥᱚᱨᱠᱟᱨ ᱵᱚ ᱵᱮᱱᱟᱣ ᱠᱚᱣᱟ ᱡᱮ ᱟᱵᱚᱣᱟᱜ ᱵᱤᱵᱮᱠ ᱠᱟᱱᱟ, ᱵᱤᱵᱮᱠ ᱮᱢ ᱠᱟᱛᱮ ᱥᱚᱨᱠᱟᱨ ᱫᱚᱵᱚ ᱤᱭᱟᱹ ᱠᱚᱣᱟ᱾ ᱟᱫᱚ ᱡᱟᱭᱦᱳᱠ, ᱤᱧ ᱵᱟᱹᱲᱛᱤ ᱵᱟᱹᱧ ᱨᱚᱲ ᱛᱟᱵᱚᱱᱟ᱾ ᱛᱚ ᱟᱹᱰᱤ ᱜᱷᱟᱹᱲᱤᱡ ᱵᱚ ᱜᱟᱯᱟᱞ ᱢᱟᱨᱟᱣ ᱮᱱᱟ, ᱟᱨ ᱥᱩᱨ ᱟᱨ ᱥᱟᱺᱜᱤᱧ ᱠᱷᱚᱱ ᱟᱭᱢᱟ ᱟᱭᱢᱟ ᱦᱚᱲ ᱵᱚ ᱧᱟᱯᱟᱢ ᱮᱱᱟ ᱱᱚᱣᱟ ᱡᱟᱭᱜᱟ ᱨᱮ᱾ ᱟᱨ ᱵᱟᱹᱲᱛᱤ ᱠᱟᱛᱮ ᱱᱩᱠᱩ ᱥᱴᱩᱰᱮᱱᱴ ᱠᱚ, ᱱᱚᱰᱮ ᱛᱤᱱᱟᱹᱜ ᱜᱟᱱ ᱥᱴᱩᱰᱮᱱᱴ ᱢᱮᱱᱟᱜ ᱵᱚᱱᱟ, ᱛᱤ ᱠᱩᱴᱩᱢ ᱛᱟᱵᱚᱱ ᱥᱮ ᱧᱮᱞ ᱵᱚᱱᱟ᱾ ᱟᱪᱪᱷᱟ, ᱵᱚ ᱞᱮᱠᱷᱟ ᱠᱚ ᱛᱟᱵᱚᱱ ᱢᱮ, ᱞᱮᱠᱷᱟ ᱠᱚ ᱛᱟᱵᱚᱱ ᱢᱮ ᱛᱤᱱᱟᱹᱜ᱾ ᱟᱨ ᱡᱟᱭᱦᱳᱠ, ᱢᱮᱠᱥᱤᱢᱟᱢ ᱥᱴᱩᱰᱮᱱᱴ ᱠᱟᱱᱟ ᱵᱚ᱾ ᱦᱮᱸ? ᱟᱪᱪᱷᱟ, ᱵᱮᱥ᱾ ᱛᱚᱵᱮ ᱱᱤᱭᱟᱹ ᱜᱮ ᱢᱤᱫᱴᱮᱡ ᱠᱟᱛᱷᱟ ᱠᱟᱱᱟ ᱡᱮ ᱤᱧ ᱱᱮᱦᱚᱨ ᱵᱚᱱ ᱠᱟᱱᱟ, ᱡᱮᱢᱚᱱ ᱟᱨᱦᱚᱸ ᱥᱚᱢᱚᱭ ᱧᱟᱢ ᱠᱟᱛᱮ, ᱟᱯᱮᱭᱟᱜ ᱥᱚᱢᱚᱭ ᱧᱟᱢ ᱞᱮᱠᱟ ᱠᱟᱛᱮ ᱜᱮ ᱟᱨᱦᱚᱸ ᱦᱚᱦᱚ ᱵᱚᱱ ᱯᱮ, ᱱᱚᱝᱠᱟ ᱡᱟᱣᱨᱟ ᱦᱚᱪᱚ ᱵᱚᱱ ᱯᱮ᱾ ᱠᱟᱨᱚᱱ ᱟᱞᱮ ᱢᱟ ᱚᱠᱟ ᱠᱚᱨᱮ ᱪᱚ ᱵᱷᱤᱲ ᱞᱮ ᱛᱟᱦᱮᱱᱟ, ᱢᱩᱴᱷᱟᱹ ᱛᱮ ᱱᱚᱣᱟ ᱡᱮᱢᱚᱱ ᱡᱟᱣᱨᱟ ᱦᱚᱪᱚ ᱵᱚᱱ ᱯᱮ, ᱡᱟᱛᱮ ᱱᱚᱣᱟ ᱠᱚ ᱡᱤᱱᱤᱥ ᱟᱵᱚ ᱵᱚ ᱪᱚᱨᱪᱟ ᱫᱟᱲᱮᱭᱟᱜ, ᱥᱮ ᱵᱷᱚᱵᱤᱥᱥᱚᱛ ᱡᱟᱹᱛ ᱪᱮᱫ ᱵᱚ, ᱥᱚᱢᱟᱡᱽ ᱟᱨ ᱵᱷᱟᱥᱟ ᱪᱮᱫ ᱞᱮᱠᱟ ᱵᱚ ᱩᱱᱱᱚᱛᱤ ᱫᱟᱲᱮᱭᱟᱜ, ᱟᱨ ᱡᱟᱹᱛ ᱪᱮᱫ ᱞᱮᱠᱟ ᱵᱚ ᱥᱚᱝᱨᱚᱠᱷᱚᱱ ᱫᱟᱲᱮᱭᱟᱠᱚ ᱥᱮ ᱵᱚ ᱵᱟᱧᱪᱟᱣ ᱵᱚ ᱛᱟᱦᱮᱸ ᱫᱟᱲᱮᱭᱟᱜ ᱡᱚᱛᱚ ᱱᱚᱣᱟ ᱵᱷᱟᱨᱚᱛ ᱫᱤᱥᱚᱢ ᱨᱮ᱾ ᱟᱯᱮ ᱠᱚᱜᱮ ᱱᱚᱰᱮ ᱡᱟᱣᱨᱟ ᱧᱟᱯᱟᱢ ᱦᱚᱪᱚ ᱵᱚᱱ ᱯᱮ᱾ ᱢᱟ ᱡᱚᱛᱚ ᱠᱚᱜᱮ ᱡᱚᱦᱟᱨ᱾